ᱥᱟᱹᱜᱩᱱ ᱥᱮᱛᱟᱜ, ᱟᱨ ᱤᱧ ᱜᱮ ᱪᱚᱱᱫᱨᱚ ᱥᱮᱠᱷᱚᱨ ᱦᱟᱸᱥᱫᱟ, ᱡᱚᱛᱚ ᱠᱚ welcome ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱠᱷᱚᱱᱟᱜ ᱵᱨᱮᱠᱯᱷᱟᱥᱴ ᱵᱮᱱᱟᱣ ᱪᱟᱹᱞᱩ ᱠᱟᱱᱟ᱾ ᱪᱷᱳᱞᱟ ᱪᱟᱱᱟ ᱞᱮ ᱞᱚᱦᱚᱫ ᱞᱮᱜᱼᱟ ᱦᱚᱞᱟ ᱫᱚ, ᱚᱱᱟ ᱜᱮ ᱱᱟᱦᱟᱜ ᱱᱚᱰᱮ ᱞᱮ ᱛᱤᱠᱤᱭᱟ ᱱᱚᱣᱟ ᱛᱟᱥᱞᱟ ᱨᱮ᱾ ᱟᱨ ᱦᱩᱰᱤᱧ ᱦᱩᱰᱤᱧ ᱛᱟᱥᱞᱟ ᱠᱟᱱᱟ, ᱯᱮᱸᱭᱟᱡᱽ ᱠᱚ ᱵᱷᱟᱡᱟ ᱟᱠᱟᱱ ᱜᱮᱭᱟ᱾ ᱠᱚᱲᱟᱭ ᱠᱟᱱᱟ, ᱟᱫᱷᱟ ᱠᱤᱞᱳ ᱪᱤ 600-700 ᱜᱨᱟᱢ ᱯᱟᱠᱷᱟ ᱯᱟᱠᱷᱤ ᱡᱤᱞ ᱥᱟᱦᱚᱵᱚᱜᱼᱟ᱾ ᱟᱨ ᱱᱚᱜᱼᱚ ᱱᱚᱝᱠᱟ ᱪᱩᱞᱦᱟᱹ ᱞᱮ ᱵᱮᱱᱟᱣ ᱠᱟᱜᱼᱟ, ᱡᱩᱜᱟᱲ ᱯᱨᱚᱡᱮᱠᱴ᱾ ᱟᱨ ᱟᱹᱰᱤᱜᱟᱱ ᱢᱟᱹᱨᱤᱪ ᱟᱨ ᱯᱮᱸᱭᱟᱡᱽ ᱮᱢ ᱟᱠᱟᱱᱟ᱾ ᱱᱚᱛᱮ ᱨᱮ ᱪᱟᱱᱟ ᱞᱚᱦᱚᱫ ᱟᱠᱟᱱᱟ ᱱᱟᱦᱟᱜ᱾ ᱟᱨ ᱱᱩᱠᱤᱱ ᱰᱨᱟᱭᱵᱷᱟᱨ ᱫᱚ ᱱᱟᱦᱟᱜ ᱠᱤᱱ ᱦᱩᱭᱩᱜ ᱠᱟᱱᱟ, ᱱᱩᱭ ᱫᱚ ᱵᱚᱬᱮ᱾ ᱟᱨ ᱟᱵᱤᱱ ᱫᱚ ᱵᱟᱹᱵᱩ? ᱮᱭ ᱢᱤᱥᱛᱨᱤ᱾ ᱡᱷᱟᱲᱠᱷᱚᱸᱰ᱾ ᱡᱷᱟᱲᱠᱷᱚᱸᱰ? ᱟᱪᱪᱷᱟ᱾ ᱟᱨ ᱱᱚᱛᱮ ᱨᱮ ᱢᱤᱫᱴᱮᱡ ᱦᱮᱞᱯᱚᱨ ᱢᱮᱱᱟᱭᱟ᱾ ᱦᱮᱸ? ᱟᱪᱪᱷᱟ ᱛᱟᱵᱚ᱾ ᱟᱨ ᱯᱩᱨᱟᱹ ᱵᱷᱚᱞ ᱥᱮ ᱫᱤᱭᱚ ᱦᱮᱞᱟ᱾ ᱯᱩᱨᱟᱹ ᱡᱮᱢᱛᱤ ᱯᱩᱨᱟᱹ ᱱᱟᱞᱮ ᱱᱟᱞ ᱦᱤᱡᱩᱜᱼᱟ ᱫᱚᱨᱠᱟᱨ ᱦᱮᱞᱟ᱾ ᱯᱩᱨᱟᱹ ᱮ ᱥᱤᱯᱴ ᱪᱟᱹᱞᱩ ᱠᱟᱱᱟ ᱱᱟᱜ ᱛᱟᱞᱮ ᱥᱮᱛᱟᱜ ᱨᱮ, ᱢᱟᱱᱮ ᱱᱟᱥᱛᱟ ᱞᱮ ᱵᱮᱱᱟᱣᱮᱫᱼᱟ ᱛᱮᱦᱮᱧ ᱫᱚ, ᱵᱨᱮᱠᱯᱷᱟᱥᱴ᱾ ᱱᱚᱜᱼᱚ ᱱᱟ ᱦᱩᱭᱩᱜ ᱠᱟᱱᱟ ᱪᱷᱳᱞᱟ ᱪᱟᱱᱟ ᱟᱨ ᱡᱚᱛᱚ ᱜᱩᱸᱰᱤ ᱢᱮᱥᱟ ᱦᱩᱭᱩᱜ ᱠᱟᱱᱟ, ᱵᱩᱡᱷᱟᱹᱣ᱾ ᱪᱤᱠᱮᱱ ᱯᱷᱤᱠᱮᱱ ᱦᱮᱭᱛᱤᱞᱮ ᱟᱡ ᱵᱷᱚᱞ ᱦᱮᱛᱟ ᱯᱟᱜᱚᱴᱟ᱾ ᱫᱟᱱᱟᱴᱟ ᱵᱤ ᱟᱥᱞᱟ ᱴᱤᱠᱮ ᱴᱤᱠᱮ᱾ ᱟᱨ ᱫᱟᱱᱟ ᱦᱤᱡᱩᱜ ᱠᱟᱱᱟ ᱱᱟᱦᱟᱜ ᱛᱟᱵᱚ ᱱᱚᱜᱼᱚᱭ ᱢᱟᱦᱟᱵᱟᱛᱭᱟ ᱡᱟᱦᱟᱸ ᱪᱤ ᱥᱮᱴᱮᱨ ᱟᱠᱟᱱᱟ᱾ ᱦᱟᱞᱠᱟ ᱦᱟᱞᱠᱟ ᱵᱟᱨᱤᱥ ᱦᱚᱵᱟᱜ ᱛᱟᱱᱟ, ᱧᱮᱞ ᱯᱮ ᱛᱷᱚᱲᱟ ᱛᱷᱚᱲᱟ᱾ ᱟᱨ ᱱᱤᱛᱚᱜ ᱱᱟᱦᱟᱜ ᱡᱮ ᱚᱞᱨᱮᱰᱤ ᱦᱩᱭᱱᱟ ᱛᱟᱵᱚ ᱯᱚᱠᱟ ᱯᱚᱠᱟ᱾ ᱵᱮᱥ᱾ ᱦᱮᱵᱚ ᱱᱟ ᱠᱚᱰᱮᱴ ᱨᱮ᱾ ᱯᱩᱨᱟᱹ ᱰᱚᱵᱚᱞ ᱤᱧᱡᱤᱱ ᱞᱟᱜᱟᱣ ᱠᱟᱱᱟ᱾ ᱰᱚᱵᱚᱞ ᱤᱧᱡᱤᱱ ᱥᱚᱨᱠᱟᱨ᱾ ᱦᱮᱸ᱾ ନିଆଁଟା ଦେଖୁଛୁ, ନାଇଁ ଜଳେ ବୋଲୁଥିଲି। କାଠ ଦରକାର ଯେ। ନିଆଁଟା ଖତରନାକ ଜଳିଲା ଯେ। ବହୁତ ହାର୍ଡ। ᱪᱟᱞᱩ, ᱪᱟᱞᱩ, ᱥᱚᱝᱥᱛᱷᱟ ᱪᱟᱞᱩ᱾ ᱟᱨ ᱛᱷᱚᱲᱟ ᱥᱟ ᱱᱚᱢᱚᱠ ᱵᱚ ᱮᱢᱟ᱾ ᱱᱚᱢᱚᱠ ᱮᱢ ᱠᱷᱟᱱ ᱫᱚ ᱯᱩᱨᱟᱹ ᱴᱮᱥᱴ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱡᱚᱛᱚ ᱠᱷᱚᱱ ᱢᱮᱱ ᱡᱤᱱᱤᱥ, ᱥᱤᱵᱤᱞᱟᱜ ᱠᱟᱱᱟ᱾ ᱱᱚᱣᱟ ᱡᱩᱫᱤ ᱵᱟᱵᱚ ᱢᱮᱥᱟᱭ ᱠᱷᱟᱱ ᱫᱚ ᱯᱩᱨᱟᱹ ᱠᱷᱟᱨᱟᱯᱚᱜᱼᱟ᱾ ᱡᱟᱦᱟᱸ ᱛᱤᱱᱟᱹᱜ ᱢᱟᱞ ᱢᱚᱥᱞᱟ ᱮᱢ ᱨᱮᱦᱚᱸ, ᱚᱱᱟ ᱥᱤᱵᱤᱞ ᱡᱤᱱᱤᱥ ᱮᱢ ᱫᱚᱨᱠᱟᱨ᱾ ᱧᱮᱞ ᱯᱮ, ᱥᱮᱛᱟᱜ ᱥᱮᱛᱟᱜ ᱨᱮ ᱟᱹᱰᱤ ᱪᱮᱫ ᱱᱟᱜ ᱢᱩᱸᱰᱟᱹ ᱫᱚ ᱡᱚᱠᱟ ᱡᱚᱠᱟ ᱜᱮᱵᱚ ᱟᱫᱟᱱᱟ᱾ ᱟᱨ ᱤᱥᱩ ᱵᱟᱹᱲᱤᱭᱟᱹ ᱦᱚᱣᱟᱜ ᱠᱟᱱᱟ ᱱᱩᱭ ᱛᱟᱵᱚ ᱟᱵᱚ ᱥᱩᱞᱟ ᱪᱟᱱᱟ᱾ ᱢᱮᱱᱫᱚ ᱴᱩᱰᱮᱡ ᱵᱨᱮᱠᱯᱷᱟᱥᱴ᱾ ᱟᱹᱰᱤ ᱵᱚᱲᱤᱭᱟ ᱱᱟᱭ ᱛᱚ᱾ ᱥᱤᱡᱩ ᱴᱤᱠᱮ᱾ ଢାକୁଣି ମାରିଦେଲେ ସିଝତା ନା। ଏ ଢାଙ୍କୁଣୀଟା ଆଣିବୁ ଥାଳି ଯେ। ଓଇ। ଓଇ। ଓଇ ଦଦା, ଥାଳି ଗୁଟେ ଆଣିବୁ ଢାଙ୍କୁଣୀ। ᱠᱮᱜᱼᱟ ᱠᱚ ᱢᱮᱱᱮᱜᱼᱟ, ᱤᱧ ᱠᱟᱹᱴᱤᱡ ᱤᱧ ᱛᱟᱭᱱᱚᱢ ᱟᱠᱟᱱᱟ ᱦᱟᱱᱛᱮ ᱨᱮ, ᱟᱨ ᱦᱟᱱᱛᱮ ᱨᱮᱫᱚ ᱢᱟᱱᱮ ᱪᱷᱳᱞᱟ ᱪᱟᱱᱟ ᱞᱮ ᱛᱤᱠᱤ ᱞᱮᱜᱼᱟ, ᱚᱱᱟ ᱪᱤᱠᱟᱹ ᱱᱟᱦᱟᱜ ᱱᱤᱛᱚᱜ ᱤᱧ ᱪᱟᱞᱟᱜ ᱠᱟᱱᱟ ᱛᱟᱵᱚ, ᱢᱟᱱᱮ ᱚᱨᱤᱡᱤᱱᱟᱞ ᱱᱟᱥᱛᱟ ᱡᱟᱦᱟᱸ ᱪᱮ ᱤᱰᱞᱤ ᱟᱹᱜᱩ᱾ ᱛᱚ ᱤᱰᱞᱤ ᱟᱹᱜᱩ ᱦᱩᱭᱩᱜᱼᱟ ᱱᱟᱦᱟᱜ, ᱡᱟᱦᱟᱸ ᱟᱵᱚ ᱢᱮᱥ ᱨᱮᱱᱟᱜ ᱵᱮᱱᱟᱣ ᱠᱟᱱᱟ, ᱚᱱᱟ ᱟᱹᱜᱩ ᱦᱩᱭᱩᱜᱼᱟ, ᱚᱱᱟ ᱦᱚᱸ ᱫᱚᱦᱚ ᱦᱩᱭᱩᱜᱼᱟ᱾ ᱱᱟᱥᱛᱟ ᱠᱚᱫᱚ ᱢᱤᱥ ᱵᱟᱭ ᱦᱩᱭᱩᱜᱼᱟ, ᱯᱩᱭᱥᱟᱹ ᱮᱢᱚᱜ ᱠᱟᱱᱟ 2500᱾ ᱱᱟᱥᱛᱟ ᱯᱷᱟᱭᱱᱟᱞᱤ ᱟᱹᱜᱩ ᱦᱩᱭᱱᱟ᱾ ᱟᱫᱚ ᱢᱟᱱᱮ ᱞᱚᱜᱚᱱ ᱪᱟᱞᱟᱣ ᱨᱮᱱᱟᱜ ᱢᱟᱱᱮ ᱫᱚ ᱦᱩᱭᱩᱜ ᱠᱟᱱᱟ ᱱᱟᱦᱟᱜ, ᱡᱩᱫᱤ ᱛᱟᱭᱱᱚᱢ ᱛᱮ ᱥᱮᱱ ᱦᱩᱭᱩᱜᱼᱟ, ᱮᱱᱠᱷᱟᱱ ᱫᱚ ᱱᱟᱥᱛᱟ ᱵᱟᱭ ᱧᱟᱢᱚᱜᱼᱟ᱾ ᱪᱮᱫᱟᱜ ᱥᱮ ᱠᱟᱹᱢᱤ ᱯᱤᱞᱟ ᱞᱟᱹᱜᱤᱫ ᱢᱟ ᱴᱤᱯᱷᱤᱱ ᱨᱮ ᱵᱷᱚᱨᱛᱤ ᱦᱩᱭᱩᱜᱼᱟ, ᱟᱨ ᱡᱟᱦᱟᱸ ᱛᱤᱱᱟᱹᱜ ᱜᱮ ᱨᱩᱢ ᱨᱮ ᱢᱮᱱᱟᱜ ᱞᱮᱭᱟ, ᱩᱱᱠᱩ ᱞᱟᱹᱜᱤᱫ ᱢᱟ ᱴᱤᱯᱷᱤᱱ ᱵᱟᱭ ᱮᱢ ᱦᱩᱭᱩᱜ ᱠᱟᱱᱟ᱾ ᱟᱨ ᱡᱟᱦᱟᱸᱭ ᱜᱮ ᱪᱟᱞᱟᱜᱼᱟᱭ, ᱟᱛᱟᱝᱟᱭ, ᱡᱚᱢᱟᱭ, ᱛᱟᱨᱯᱚᱨᱮ ᱢᱤᱫ ᱫᱷᱟᱣ ᱛᱮ ᱩᱱᱟᱹᱜ ᱦᱚᱲ ᱠᱚ ᱪᱟᱞᱟᱜᱼᱟ ᱥᱮ, ᱧᱟᱢ ᱦᱚᱸ ᱵᱟᱢ ᱧᱟᱢᱟ᱾ ᱚᱱᱟ ᱤᱫᱤ ᱠᱟᱛᱮ ᱱᱟᱦᱟᱜ ᱩᱴᱷᱟᱹᱣ ᱠᱟᱛᱮ ᱚᱸᱰᱮ ᱥᱤᱨᱤᱭᱟᱞᱚᱜ ᱢᱮ, ᱛᱟᱨᱯᱚᱨᱮ ᱛᱷᱟᱹᱲᱤ ᱮᱢ ᱢᱮ, ᱛᱟᱨᱯᱚᱨᱮ ᱡᱮ ᱧᱟᱢᱚᱜᱼᱟ᱾ ᱟᱨ ᱛᱟᱭᱱᱚᱢ ᱛᱮ ᱩᱴᱷᱟᱹᱜ ᱠᱷᱟᱱ ᱫᱚ ᱟᱞᱚ ᱢᱟᱥᱮ ᱱᱟᱥᱛᱟᱧ ᱡᱚᱢᱟ ᱢᱮᱱᱛᱮ᱾ ᱯᱟᱭᱞᱟ ᱱᱟᱥᱛᱟ ᱯᱟᱭᱞᱟ? ᱦᱮᱸ᱾ ᱦᱚᱸ, ᱴᱷᱤᱠ ᱟᱪᱷᱮ᱾ ᱛᱚ ᱱᱤᱛᱚᱜ ᱟᱹᱜᱩᱭ ᱦᱩᱭᱱᱟ᱾ ᱴᱟᱭᱤᱢ ᱦᱩᱭᱮᱱ ᱜᱮᱭᱟ 10ᱴᱟ 7, ᱟᱨ ᱟᱹᱣᱨᱤ ᱛᱤᱧ ᱦᱤᱡᱩᱜᱼᱟᱭ ᱯᱟᱨᱴᱤ ᱛᱤᱧ᱾ ᱟᱡ ᱦᱮᱡ ᱞᱮᱱᱠᱷᱟᱱ ᱜᱮ ᱱᱟᱜ ᱪᱟᱞᱟᱣ ᱦᱩᱭᱩᱜᱼᱟ᱾ ᱟᱨ ᱫᱟᱜ ᱮᱫ ᱛᱮ ᱪᱟᱛᱚᱢ ᱤᱧ ᱥᱟᱵ ᱟᱠᱟᱫᱼᱟ᱾ ᱟᱨ ᱰᱤᱭᱩᱴᱤ ᱡᱟᱭᱜᱟ ᱨᱮ ᱢᱤᱱᱟᱹᱧᱟ ᱱᱤᱛᱚᱜ ᱫᱚ, ᱟᱨ ᱚᱱᱟ ᱠᱚᱫᱚ ᱫᱮᱠᱷᱟᱣ ᱱᱟᱜ ᱵᱟᱹᱧ ᱫᱟᱲᱮᱭᱟᱯᱮ ᱠᱟᱱᱟ ᱛᱟᱵᱚ᱾ ᱧᱮᱞ ᱧᱮᱞ ᱛᱮ 10ᱴᱟ 40 ᱦᱩᱭᱱᱟ ᱱᱟᱦᱟᱜ᱾ ᱟᱫᱚ ᱥᱮᱴᱮᱨ ᱦᱩᱭᱱᱟ, ᱟᱫᱚ ᱵᱚ ᱪᱤᱠᱟᱹᱭᱟ ᱢᱟ? ᱟᱫᱚ ᱵᱚ ᱪᱤᱠᱟᱹᱭᱟ, ᱚᱱᱠᱟ ᱜᱮ ᱰᱮᱨᱤᱜ ᱜᱮᱭᱟ᱾ 10ᱴᱟ 10 ᱨᱮ ᱥᱮᱴᱮᱨ ᱨᱮᱱᱟᱜ ᱠᱟᱛᱷᱟ, ᱟᱫᱚ 40 ᱦᱩᱭᱮᱱ ᱜᱮᱭᱟ᱾ ᱫᱟᱠᱟ ᱡᱚᱢ ᱛᱮ ᱱᱟᱦᱟᱜ ᱛᱚ 12ᱴᱟ ᱵᱟᱡᱟᱜᱼᱟ᱾ ᱛᱚ ᱫᱟᱠᱟ ᱵᱚ ᱡᱚᱢ ᱞᱮᱜᱮ᱾ ᱛᱚ ᱱᱟᱦᱟᱜ ᱴᱟᱭᱤᱢ ᱦᱩᱭᱮᱱ ᱜᱮᱭᱟ 11ᱴᱟ, ᱟᱨ ᱱᱚᱣᱟ ᱫᱚ ᱱᱟᱦᱟᱜ ᱢᱤᱫᱴᱤᱡ ᱛᱟᱞᱮ ᱯᱷᱟᱸᱠᱟ ᱨᱩᱢ ᱠᱟᱱᱟ, ᱱᱚᱣᱟ ᱫᱚ ᱨᱮᱥᱴ ᱨᱩᱢ ᱠᱟᱱᱟ ᱱᱟᱦᱟᱜ᱾ ᱟᱨ 2 ᱵᱟᱡᱮ ᱠᱟᱹᱢᱤ ᱥᱮᱱ ᱦᱩᱭ ᱞᱮᱱᱟ, ᱛᱚ ᱫᱟᱠᱟ ᱠᱚ ᱡᱚᱢ ᱦᱩᱭᱱᱟ ᱱᱟᱦᱟᱜ᱾ ᱜᱟᱯᱟ ᱦᱚᱸ ᱜᱮ 2 ᱵᱟᱡᱮ ᱠᱟᱹᱢᱤ ᱢᱮᱱᱟᱜᱼᱟ᱾ ᱛᱚ ᱫᱟᱜ ᱫᱚᱭ ᱫᱟᱜᱮᱜᱼᱟ ᱦᱟᱞᱠᱟ ᱦᱟᱞᱠᱟ, ᱢᱟᱱᱮ ᱱᱚᱛᱮ ᱦᱚᱸ ᱫᱟᱱᱟ ᱫᱚ ᱥᱮᱴᱮᱨ ᱟᱠᱟᱱ ᱜᱮᱭᱟ᱾ ᱡᱟᱦᱟᱱᱟᱜ ᱟᱵᱚ ᱱᱤᱛᱚᱜ ᱡᱟᱦᱟᱸ ᱢᱚᱦᱟᱵᱟᱛᱭᱟ ᱨᱮᱱᱟᱜ ᱧᱩᱛᱩᱢ ᱠᱚ ᱮᱢ ᱟᱠᱟᱫ ᱫᱟᱱᱟ, ᱟᱨ ᱯᱷᱮᱱ ᱠᱚ ᱪᱟᱹᱞᱩ ᱟᱠᱟᱫ, ᱚᱠᱚᱭ ᱦᱚᱸ ᱵᱟᱹᱱᱩᱜ ᱠᱚ ᱨᱮᱦᱚᱸ᱾ ᱛᱚ ᱴᱷᱤᱠ ᱜᱮᱭᱟ, ᱛᱟᱵᱚ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱜᱩᱰ ᱱᱟᱭᱤᱴ, ᱟᱨ ᱢᱤᱫᱴᱤᱡ ᱵᱷᱤᱰᱤᱭᱳ ᱱᱟᱜ ᱵᱚ ᱧᱟᱯᱟᱢᱟ᱾ ᱡᱚᱦᱟᱨ ᱜᱮ᱾